20 ᱨᱩᱯᱤᱭᱟ ᱪᱚᱞᱛᱮ 60 ᱨᱩᱯᱤᱭᱟ ᱱᱚᱣᱟ ᱨᱮ ᱦᱟᱛᱟᱣᱮᱫᱼᱟ ᱱᱟᱜ᱾ ᱡᱟᱹᱥᱛᱤ ᱯᱩᱨᱟᱹ ᱨᱟᱹᱯᱩᱫ ᱪᱟᱵᱟᱭᱮᱱᱟ᱾ ᱜᱟᱛᱮ ᱠᱚ, ᱤᱧ ᱱᱤᱛᱚᱜ ᱨᱮᱰᱤ ᱮᱱᱟᱹᱧ᱾ ᱛᱚ ᱤᱧ ᱚᱠᱟᱛᱤᱧ ᱪᱟᱞᱟᱜ ᱠᱟᱱᱟ ᱱᱤᱛᱚᱜ? ᱟᱨ ᱛᱮᱦᱮᱧ ᱡᱚᱛᱚᱱᱟᱜ ᱠᱟᱹᱢᱤ ᱠᱚ ᱪᱟᱵᱟ ᱠᱮᱫᱼᱟ ᱱᱤᱛᱚᱜ᱾ ᱦᱮᱸ, 12 ᱥᱟᱰᱮ ᱞᱮᱱ 10 ᱢᱤᱱᱤᱴ ᱵᱟᱹᱠᱤ ᱢᱮᱱᱟᱜᱼᱟ᱾ ᱦᱮᱸ, ᱱᱚᱣᱟ ᱜᱷᱩᱲᱤ ᱨᱮᱱᱟᱜ ᱵᱮᱴᱨᱤ ᱪᱟᱵᱟ ᱟᱠᱟᱱᱟ᱾ ᱱᱚᱜᱼᱚᱭ, ᱧᱮᱞ ᱯᱮ᱾ ᱱᱚᱣᱟ ᱜᱷᱩᱲᱤ ᱨᱮᱱᱟᱜ ᱵᱮᱴᱨᱤ ᱪᱟᱵᱟ ᱟᱠᱟᱱᱟ᱾ ᱛᱚ ᱱᱚᱣᱟ ᱪᱮᱧᱡᱽ ᱟᱨ ᱠᱟᱹᱢᱤ ᱠᱤᱪᱷᱩ ᱢᱮᱱᱟᱜᱼᱟ, ᱛᱚ ᱚᱱᱟ ᱞᱟᱹᱜᱤᱫ ᱟᱭᱳ ᱥᱟᱞᱟᱜ ᱪᱟᱞᱟᱜ ᱠᱟᱱᱟᱞᱤᱧ᱾ ᱟᱨ ᱵᱟᱵᱟ ᱟᱨ ᱯᱷᱩᱨᱛᱤ ᱠᱤᱱ ᱛᱟᱦᱮᱸ ᱦᱟᱛᱟᱲᱚᱜᱼᱟ᱾ ᱴᱷᱤᱠ ᱜᱮᱭᱟ, ᱛᱚᱵᱮ ᱱᱤᱛᱚᱜ ᱚᱰᱚᱠ ᱦᱩᱭᱩᱜᱼᱟ᱾ ᱵᱟᱹᱛᱤ ᱫᱚ ᱤᱬᱤᱡ ᱠᱟᱱᱟ, ᱵᱟᱵᱟ ᱢᱮᱱᱟ ᱵᱟᱹᱧ ᱤᱬᱤᱡ ᱠᱟᱜ᱾ ᱫᱟᱜ ᱧᱩᱨᱮᱫ ᱜᱮᱭᱟ, ᱯᱩᱥᱩᱨ ᱯᱩᱥᱩᱨ ᱧᱩᱨᱮᱫ ᱜᱮᱭᱟ ᱫᱟᱜ᱾ ᱫᱟᱜ ᱧᱩᱨᱮᱜᱼᱟ᱾ ᱱᱚᱣᱟ ᱜᱩᱞᱤ ᱦᱚᱨ ᱛᱮᱞᱟᱝ ᱪᱟᱞᱟᱜᱼᱟ᱾ ᱫᱟᱜ ᱧᱩᱨ ᱠᱮᱫᱟ᱾ ᱟᱨ ᱱᱚᱣᱟ ᱜᱩᱞᱤ ᱜᱩᱞᱤ ᱛᱮᱞᱮ ᱦᱮᱡ ᱮᱱᱟ, ᱜᱩᱞᱤ ᱦᱚᱨ ᱛᱮ᱾ ᱨᱳᱰ ᱧᱮᱞ ᱯᱮ᱾ ᱟᱨ ᱡᱟᱹᱯᱩᱫ ᱫᱤᱱ ᱠᱚᱫᱚ ᱱᱚᱝᱠᱟ ᱫᱚ ᱵᱟᱝ ᱦᱮᱡ ᱥᱟᱱᱟ᱾ ᱨᱳᱰ ᱫᱚ ᱵᱮᱱᱟᱣ ᱠᱟᱱ ᱜᱮᱭᱟ ᱱᱚᱛᱮ᱾ ᱛᱚ ᱟᱹᱞᱤᱧ ᱨᱳᱰ ᱞᱤᱧ ᱚᱰᱚᱠᱚᱜ ᱠᱟᱱᱟ ᱱᱤᱛᱚᱜ᱾ ᱟᱭᱳ ᱢᱟ ᱛᱟᱭᱱᱚᱢ ᱨᱮᱜᱮ ᱢᱮᱱᱟᱭᱟ᱾ ᱥᱮᱛᱟᱜ ᱠᱷᱚᱱ ᱱᱚᱛᱮ ᱫᱚ ᱢᱚᱥᱛᱚ ᱠᱚ ᱫᱩᱲᱩᱵ᱾ ᱠᱟᱹᱴᱤᱡ ᱥᱮᱴᱮᱨ ᱱᱟᱞᱤᱧ ᱢᱮᱱ ᱨᱳᱰ᱾ ᱱᱤᱛᱚᱜ ᱫᱟᱜ ᱧᱩᱨᱮᱜᱼᱟ ᱟᱨ ᱟᱭᱳ ᱫᱚ ᱫᱚᱠᱟᱱ ᱨᱮ ᱵᱟᱹᱜᱤᱭᱟᱫᱮ ᱨᱮ ᱤᱧ ᱫᱚ ᱪᱟᱞᱟᱜ ᱠᱟᱹᱱᱟᱹᱧ᱾ ᱢᱟᱱᱮ ᱪᱮᱫ ᱞᱮᱠᱟ ᱛᱤᱱᱟᱹᱜ ᱥᱩᱨ ᱫᱟᱜ ᱧᱩᱨᱮᱜᱼᱟ ᱟᱨ ᱤᱧ ᱫᱚ ᱱᱤᱛᱚᱜ ᱫᱟᱜ ᱫᱟᱜ ᱪᱟᱞᱟᱜ ᱠᱟᱹᱱᱟᱹᱧ᱾ ᱯᱚᱭᱥᱟ ᱠᱟᱹᱴᱤᱡ ᱚᱰᱚᱠᱟᱹᱧ ᱟᱨ ᱜᱷᱩᱲᱤ ᱠᱚ ᱵᱮᱱᱟᱣ ᱦᱚᱪᱚᱭᱟᱹᱧ᱾ ᱱᱚᱜᱼᱚᱭ ᱟᱨ ᱥᱚᱸᱜᱮ ᱪᱟᱵᱟ ᱜᱚᱫᱚᱜᱼᱟ᱾ ᱦᱮᱸ, ᱟᱹᱰᱤ ᱥᱤᱛᱩᱝ᱾ ᱟᱨ 20 ᱨᱩᱯᱤᱭᱟ ᱪᱚᱞᱛᱮ 60 ᱨᱩᱯᱤᱭᱟ ᱱᱚᱣᱟ ᱨᱮ ᱦᱟᱛᱟᱣᱮᱫᱼᱟ ᱱᱟᱜ᱾ ᱡᱩᱫᱤ ᱯᱩᱨᱟᱹ ᱨᱟᱹᱯᱩᱫ ᱪᱟᱵᱟᱭᱮᱱᱟ᱾ ᱛᱚ ᱱᱚᱜᱼᱚ ᱱᱟ ᱠᱷᱟᱛᱟ ᱢᱮ ᱵᱤᱴᱤ ᱫᱟᱜ ᱨᱮ ᱛᱤᱧ ᱫᱚ ᱱᱚᱜᱼᱚᱭ ᱯᱩᱨᱟᱹ ᱚᱪᱚᱜ ᱟᱠᱟᱫ ᱟᱭ᱾ ᱞᱮᱠᱷᱟᱱ ᱯᱩᱨᱟᱹ ᱵᱟᱹᱧ ᱟᱸᱡᱚᱢᱟ᱾ ᱟᱭᱳ ᱵᱟᱹᱜᱤᱭᱟᱫᱤᱧ ᱤᱭᱟᱹ ᱴᱷᱮᱱ᱾ ᱫᱚᱠᱟᱱ ᱨᱮ ᱢᱮᱱᱟᱜ ᱛᱤᱧ ᱱᱚᱛᱮ ᱦᱮᱡ ᱮᱱ ᱛᱟᱦᱮᱸᱫ᱾ मशीन के डिब्बा कहाँ रखा है तुमने? ᱱᱚᱰᱮ ᱫᱚᱠᱟᱱ ᱢᱮᱱᱟᱜᱼᱟ, ᱫᱚᱠᱟᱱ ᱨᱮ ᱤᱭᱟᱹ ᱛᱟᱦᱮᱸ ᱠᱟᱱᱟ᱾ ᱟᱨ ᱵᱮᱱᱟᱣᱮᱫᱼᱟ ᱱᱤᱛᱚᱜ ᱨᱮ᱾ ᱯᱩᱨᱟᱹ ᱚᱪᱚᱜ ᱴᱷᱤᱠ ᱟᱠᱟᱫ ᱛᱤᱧᱟᱹ᱾ ᱧᱮᱞᱚᱜ ᱵᱟᱝ ᱧᱮᱞᱚᱜ ᱠᱟᱱᱟ, ᱠᱚᱢᱡᱳᱨ ᱜᱷᱟᱹᱲᱤᱡ ᱛᱮ᱾ ᱢᱟᱨᱟᱝ ᱠᱚᱞᱮ ᱵᱮᱱᱟᱣᱮᱫᱼᱟ ᱱᱚᱰᱮ᱾ ᱨᱮᱰᱤ ᱮᱱᱟ᱾ ᱞᱟᱜᱮᱫ ᱠᱟᱹᱱᱟᱹᱧ ᱱᱤᱛᱚᱜ ᱛᱤᱱᱟᱹᱜ ᱜᱷᱟᱹᱲᱤᱡ ᱞᱟᱜᱟᱜᱼᱟ ᱱᱚᱰᱮ᱾ ᱟᱨ ᱵᱟᱵᱟ ᱵᱮᱱᱟᱣ ᱠᱟᱱᱟ᱾ ᱟᱨ ᱤᱧ ᱱᱤᱛᱚᱜ ᱚᱲᱟᱜ ᱦᱮᱡ ᱮᱱᱟ, ᱦᱮᱸ ᱥᱮ, 2ᱴᱟ ᱥᱟᱰᱮᱭᱮᱱᱟ᱾ ᱠᱷᱟᱱ ᱚᱱᱟ ᱵᱮᱜᱽ ᱤᱧ ᱟᱭᱳ ᱞᱟᱹᱭᱮᱫᱼᱟᱭ ᱠᱤ ᱡᱤᱞ ᱟᱹᱜᱩ ᱪᱟᱞᱟᱜ ᱞᱮᱠᱟᱢ, ᱚᱱᱟ ᱪᱤᱠᱟᱹ ᱵᱮᱜᱽ ᱪᱮᱧᱡᱽ ᱠᱤᱧ ᱯᱷᱟᱥᱴ ᱧᱚᱜ ᱛᱮ᱾ ᱱᱚᱣᱟ ᱵᱮᱜᱽ ᱦᱟᱛᱟᱣ ᱠᱮᱫᱟᱹᱧ 50 ᱴᱟᱠᱟ ᱛᱮ᱾ ᱟᱨ ᱟᱹᱰᱤ ᱰᱷᱮᱨ ᱯᱚᱭᱥᱟ ᱠᱚ ᱛᱮᱦᱮᱧ ᱫᱚ ᱪᱟᱵᱟ ᱦᱩᱭ ᱠᱮᱫᱟᱹᱧ᱾ ᱟᱨ ᱟᱹᱰᱤ ᱠᱤᱪᱷᱩ ᱥᱟᱢᱟᱱ ᱠᱚᱫᱚ ᱦᱟᱛᱟᱣ ᱟᱠᱟᱫ ᱜᱤᱭᱟᱹᱧ, ᱦᱮᱸ ᱥᱮ᱾ ᱱᱚᱣᱟ ᱥᱠᱨᱟᱵ ᱠᱚ ᱦᱟᱛᱟᱣ ᱟᱠᱟᱱ ᱮᱵᱷᱨᱤ ᱤᱭᱩᱡᱽ ᱨᱮᱱᱟᱜ᱾ ᱛᱚ ᱱᱚᱣᱟ ᱠᱚ ᱪᱟᱵᱟ ᱞᱮᱱᱟ ᱛᱟᱦᱮᱸᱫ, ᱟᱨ ᱱᱚᱣᱟ ᱠᱚ ᱡᱚᱛᱚ ᱜᱮ ᱤᱭᱩᱡᱽ ᱵᱟᱲᱟᱭ ᱜᱤᱭᱟᱹᱧ, ᱦᱮᱸ ᱥᱮ᱾ ᱛᱚ ᱱᱚᱣᱟ ᱠᱚ ᱵᱞᱚᱜ ᱵᱟᱹᱧ ᱠᱚᱨᱟᱣ ᱟᱠᱟᱫ, ᱛᱚ ᱟᱥᱟᱧ ᱱᱚᱣᱟ ᱠᱚ ᱵᱞᱚᱜ ᱠᱚᱨᱟᱣ ᱜᱤᱭᱟᱹᱧ ᱪᱮᱫ ᱞᱮᱠᱟ᱾ ᱟᱨ ᱩᱥᱠᱮ ᱵᱟᱫ ᱤᱧᱟᱹᱜ ᱱᱚᱣᱟ ᱵᱟᱹᱴᱤ ᱜᱟᱥᱟᱣ ᱣᱟᱞᱟ ᱟᱹᱜᱩ ᱞᱟᱹᱜᱤᱫ᱾ ᱱᱚᱣᱟ ᱛᱮ ᱟᱹᱰᱤ ᱪᱮᱦᱨᱟ ᱰᱮᱠᱪᱤ ᱠᱚ ᱜᱚᱥᱟᱣ ᱞᱮᱠᱷᱟᱱ ᱥᱟᱯᱷᱟᱜᱼᱟ, ᱞᱮᱠᱤᱱ ᱰᱮᱞᱤ ᱰᱮᱞᱤ ᱱᱚᱣᱟ ᱛᱮ ᱥᱟᱯᱷᱟ ᱵᱟᱝ ᱫᱚᱨᱠᱟᱨ, ᱵᱟᱠᱷᱟᱱ ᱪᱮᱫ ᱠᱚ ᱞᱟᱹᱭᱟ ᱮᱛᱟᱝᱚᱜᱼᱟ᱾ ᱛᱚ ᱠᱟᱹᱵᱷᱤ ᱠᱟᱹᱵᱷᱤ ᱱᱚᱣᱟ ᱛᱮ ᱥᱟᱯᱷᱟ ᱫᱚᱨᱠᱟᱨ ᱜᱮ᱾ ᱩᱛᱩ ᱢᱮᱱᱟᱜ ᱟᱠᱟᱫ ᱤᱧ ᱦᱟᱛᱟᱣ ᱞᱮᱫᱼᱟ᱾ ᱠᱤᱪᱷᱩ ᱪᱷᱳᱴᱟ ᱪᱷᱳᱴᱟ ᱥᱟᱢᱟᱱ ᱠᱚ ᱤᱧᱟᱹᱜ ᱯᱚᱭᱥᱟ ᱛᱮ ᱦᱟᱛᱟᱣ ᱫᱚ ᱦᱟᱛᱟᱣ ᱜᱮ, ᱱᱚᱜᱼᱚ ᱱᱚᱝᱠᱟ ᱯᱚᱭᱥᱟ ᱠᱚ ᱛᱟᱦᱮᱱ ᱠᱷᱟᱱ ᱫᱚ ᱵᱟᱭ ᱛᱟᱦᱮᱱ ᱠᱷᱟᱱ ᱫᱚ ᱵᱟᱥ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜ ᱠᱚᱫᱚ ᱱᱤᱝᱠᱟᱹ ᱜᱮ ᱛᱟᱦᱮᱸ ᱠᱟᱱᱟ᱾ ᱟᱨ ᱱᱤᱛᱚᱜ 2ᱴᱟ ᱥᱟᱰᱮ, ᱱᱤᱛᱚᱜ ᱫᱟᱠᱟ ᱡᱚᱢᱟᱜ ᱤᱧ ᱛᱷᱚᱲᱟ ᱠᱟᱹᱡ ᱟᱨᱚ ᱯᱷᱤᱨ ᱮᱰᱤᱴ ᱠᱚ ᱵᱷᱤᱰᱤᱭᱳ ᱢᱮᱱᱟᱜᱼᱟ, ᱟᱹᱰᱤ ᱫᱤᱱ ᱠᱷᱚᱱ ᱚᱱᱟ ᱠᱚ ᱵᱟᱹᱧ ᱮᱰᱤᱴ ᱟᱠᱟᱫ᱾ ᱟᱨ ᱢᱤᱫᱴᱤᱡ ᱠᱟᱹᱦᱱᱤ ᱣᱟᱞᱟ ᱮᱠᱴᱩ ᱵᱷᱤᱰᱤᱭᱳ ᱵᱮᱱᱟᱣ ᱤᱭᱟᱹ ᱤᱧ ᱥᱮ, ᱛᱚ ᱚᱱᱟ ᱦᱚᱸ ᱵᱟᱹᱧ ᱮᱰᱤᱴ, ᱚᱱᱟ ᱦᱚᱸ ᱱᱤᱛᱚᱜ ᱮᱰᱤᱴ ᱦᱩᱭᱩᱜᱼᱟ᱾ ᱟᱨ ᱫᱟᱜ ᱟᱨᱚ ᱯᱟᱹᱥᱤᱱᱟᱹ ᱫᱚ ᱯᱟᱹᱥᱤᱱᱟᱹᱜ ᱠᱟᱱ ᱜᱮᱭᱟ᱾ ᱴᱷᱤᱠ ᱜᱮᱭᱟ ᱛᱚᱵᱮ, ᱛᱮᱦᱮᱧ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ ᱛᱟᱦᱮᱸᱫ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱟᱨ ᱤᱧᱟᱹᱜ ᱪᱮᱱᱮᱞ ᱡᱟᱦᱟᱸᱭ ᱠᱚᱯᱮ ᱱᱟᱣᱟ ᱜᱮᱭᱟ ᱮᱱᱠᱷᱟᱱ ᱫᱚ ᱪᱮᱱᱮᱞ ᱥᱟᱵᱥᱠᱨᱟᱭᱤᱵ